ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱥᱚᱛᱮ ᱥᱚᱛ ᱚᱠᱟ ᱠᱚ ᱢᱮᱱᱟ ᱥᱮ ᱯᱩᱱᱱᱚ ᱨᱮᱱᱟᱜ ᱨᱟᱥᱛᱟ ᱫᱚ ᱚᱠᱟ ᱠᱚ ᱠᱟᱱᱟ, ᱡᱟᱦᱟᱸ ᱦᱚᱛᱮᱡ ᱛᱮ ᱟᱵᱚ ᱟᱵᱚᱨᱮᱱ ᱡᱟᱦᱟᱸ ᱥᱚᱛᱮ ᱥᱚᱛ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱟᱵᱚᱣᱟᱜ ᱡᱤᱣᱤ ᱡᱟᱦᱟᱸ ᱟᱛᱢᱟ, ᱚᱱᱟ ᱥᱚᱛᱮ ᱥᱚᱛ ᱵᱷᱟᱵᱽᱛᱮ ᱟᱵᱚᱨᱮᱱ ᱵᱚᱸᱜᱟ ᱵᱩᱨᱩ ᱛᱟᱞᱟᱨᱮ ᱪᱟᱞᱟᱜ ᱛᱟᱵᱚᱱᱟ, ᱵᱟᱠᱷᱟᱱ ᱮᱴᱟᱜ ᱵᱚᱸᱜᱟ ᱵᱩᱨᱩ ᱠᱚ ᱴᱮᱠᱟᱣ ᱫᱟᱨᱟᱢ ᱛᱟᱵᱚᱱᱟ ᱟᱵᱚᱣᱟᱜ ᱟᱛᱢᱟ᱾ ᱟᱵᱚᱨᱮᱱ ᱥᱟᱹᱨᱤ ᱥᱚᱴᱷᱤᱠ ᱡᱟᱦᱟᱸ ᱨᱮ ᱪᱟᱞᱟᱣ ᱞᱟᱹᱠᱛᱤ, ᱚᱸᱰᱮ ᱫᱚ ᱵᱟᱝ ᱪᱟᱞᱟᱜ ᱛᱟᱵᱚᱱᱟ᱾ ᱛᱚ ᱟᱵᱚᱨᱮᱱ ᱵᱚᱸᱜᱟ ᱵᱩᱨᱩ ᱫᱚ ᱟᱵᱚ ᱠᱚ ᱥᱨᱤᱥᱴᱤ ᱟᱠᱟᱫ ᱵᱚᱱᱟ, ᱟᱵᱚᱨᱮᱱ ᱵᱚᱸᱜᱟ ᱵᱩᱨᱩ ᱫᱚ ᱟᱵᱚ ᱠᱚ ᱱᱤᱭᱟᱹ ᱫᱚ ᱠᱷᱟᱨᱟᱯ ᱠᱤᱪᱷᱩ ᱫᱚ ᱵᱟᱝ ᱠᱚ ᱩᱭᱦᱟᱹᱨ ᱫᱟᱲᱮᱭᱟᱜᱼᱟ᱾ ᱚᱱᱟ ᱠᱷᱟᱹᱛᱤᱨ ᱜᱮ ᱟᱵᱚᱨᱮᱱ ᱵᱚᱸᱜᱟ ᱵᱩᱨᱩ ᱴᱷᱮᱱ ᱜᱮ ᱟᱵᱚ ᱪᱟᱞᱟᱣ ᱞᱟᱹᱠᱛᱤ ᱛᱟᱵᱚᱱ᱾ ᱛᱚ ᱟᱵᱚᱨᱮᱱ ᱵᱚᱸᱜᱟ ᱵᱩᱨᱩ ᱴᱷᱮᱱ ᱪᱟᱞᱟᱜ ᱨᱮᱱᱟᱜ ᱦᱚᱨ ᱫᱚ ᱚᱠᱟ ᱠᱚ ᱠᱟᱱᱟ? ᱥᱚᱛᱮ ᱥᱚᱛ ᱫᱚ ᱚᱠᱟ ᱠᱚ ᱢᱮᱱᱟ, ᱥᱮ ᱯᱩᱱᱱᱚ ᱨᱮᱱᱟᱜ ᱨᱟᱥᱛᱟ ᱫᱚ ᱚᱠᱟ ᱠᱚ ᱠᱟᱱᱟ? ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱥᱚᱛᱮ ᱥᱚᱛ ᱫᱚ ᱚᱠᱟ ᱠᱚᱠᱚ ᱢᱮᱱᱟ? ᱥᱚᱛᱮ ᱥᱚᱛ ᱵᱚᱞᱛᱮ ᱫᱚ ᱱᱤᱭᱟᱹ ᱠᱚᱜᱮ ᱠᱚ ᱢᱮᱱᱟ᱾ ᱯᱨᱚᱛᱷᱚᱢᱚᱛᱚ ᱦᱩᱭᱩᱜ ᱠᱟᱱᱟ ᱢᱮᱫ ᱛᱮ ᱥᱚᱛᱮ ᱥᱚᱛ, ᱢᱟᱱᱮ ᱢᱮᱫ ᱛᱮ ᱵᱷᱟᱜᱮ ᱡᱤᱱᱤᱥ ᱧᱮᱞ ᱦᱩᱭᱩᱜᱼᱟ, ᱞᱩᱛᱩᱨ ᱛᱮ ᱵᱷᱟᱞᱮ ᱡᱤᱱᱤᱥ ᱟᱸᱡᱚᱢ ᱦᱩᱭᱩᱜᱼᱟ, ᱢᱚᱪᱟ ᱛᱮ ᱵᱷᱟᱞᱮ ᱨᱚᱲ ᱦᱩᱭᱩᱜᱼᱟ, ᱵᱷᱟᱞᱮᱭᱟᱜ ᱨᱚᱲ ᱦᱩᱭᱩᱜᱼᱟ, ᱵᱷᱟᱞᱮᱭᱟᱜ ᱡᱚᱢ ᱧᱩᱭ ᱦᱩᱭᱩᱜᱼᱟ, ᱟᱨ ᱢᱚᱱᱮ ᱡᱟᱦᱟᱸ ᱢᱮᱱᱟᱜᱼᱟ, ᱢᱟᱭᱤᱱᱰ ᱡᱟᱦᱟᱸ ᱢᱮᱱᱟᱜ ᱛᱟᱵᱚᱱᱟ, ᱢᱚᱱᱮ ᱢᱟᱭᱤᱱᱰ ᱛᱮ ᱵᱷᱟᱞᱮᱭᱟᱜ ᱩᱭᱦᱟᱹᱨ ᱦᱩᱭᱩᱜ ᱛᱟᱵᱚᱱᱟ᱾ ᱟᱨ ᱦᱚᱲᱢᱚ ᱡᱟᱦᱟᱸ ᱥᱚᱨᱤᱨ, ᱡᱟᱦᱟᱸ ᱯᱷᱤᱡᱤᱠᱮᱞ ᱟᱵᱚᱣᱟᱜ ᱦᱚᱲᱢᱚ ᱠᱟᱱ ᱛᱟᱵᱚᱱᱟ ᱡᱟᱦᱟᱸ, ᱚᱱᱟᱛᱮ ᱵᱷᱟᱞᱮ ᱠᱟᱹᱢᱤ ᱠᱚᱨᱟᱣ ᱦᱩᱭᱩᱜᱼᱟ᱾ ᱚᱱᱟ ᱠᱚᱜᱮ ᱥᱚᱛᱮ ᱥᱚᱛ ᱠᱚ ᱢᱮᱱᱟ᱾ ᱥᱚᱛᱮ ᱥᱚᱛ ᱫᱚ ᱱᱚᱣᱟ ᱠᱚᱜᱮ ᱠᱚ ᱢᱮᱱᱟ, ᱡᱟᱦᱟᱸ ᱠᱚᱧ ᱢᱮᱱ ᱠᱮᱫ ᱛᱟᱵᱚᱱᱟ, ᱵᱟᱹᱲᱤᱡ ᱡᱤᱱᱤᱥ ᱡᱚᱢ ᱵᱟᱝ ᱜᱟᱱᱚᱜᱼᱟ, ᱡᱮᱢᱚᱱ ᱯᱟᱹᱣᱨᱟᱹ ᱦᱟᱺᱰᱤ, ᱵᱤᱲᱤ ᱠᱷᱚᱭᱱᱤ, ᱚᱱᱠᱟ ᱞᱮᱠᱟᱱᱟᱜ ᱡᱟᱦᱟᱸ ᱛᱤᱱᱟᱹᱜ ᱜᱮ ᱱᱮᱥᱟ, ᱜᱩᱴᱠᱟ ᱢᱩᱴᱠᱟ, ᱡᱟᱦᱟᱸ ᱛᱤᱱᱟᱹᱜ ᱜᱮ ᱱᱮᱥᱟ ᱡᱤᱱᱤᱥ ᱢᱮᱱᱟᱜᱼᱟ, ᱡᱟᱦᱟᱸ ᱛᱤᱱᱟᱹᱜ ᱜᱮ, ᱚᱱᱟ ᱠᱚ ᱡᱤᱱᱤᱥ ᱡᱚᱢ ᱵᱟᱝ ᱜᱟᱱᱚᱜᱼᱟ᱾ ᱟᱨ ᱱᱚᱛᱮ ᱦᱩᱭᱩᱜ ᱠᱟᱱᱟ, ᱟᱵᱚ ᱡᱟᱦᱟᱸ ᱩᱭᱦᱟᱹᱨᱟᱵᱚᱱ, ᱵᱷᱟᱞᱮ ᱵᱟᱹᱲᱤᱡ ᱵᱚᱱ ᱩᱭᱦᱟᱹᱨᱟ, ᱦᱤᱝᱥᱟᱹ ᱦᱤᱝᱥᱤ, ᱨᱟᱹᱜᱤ ᱟᱹᱲᱤᱥ, ᱞᱳᱵᱷ ᱞᱟᱞᱚᱪ, ᱚᱱᱟ ᱠᱚ ᱥᱟᱦᱟ ᱞᱟᱜᱟᱣ ᱵᱚᱱᱟ᱾ ᱛᱚ ᱚᱱᱠᱟ ᱞᱮᱠᱟ ᱥᱟᱹᱨᱤ ᱥᱚᱛ ᱩᱭᱦᱟᱹᱨ ᱞᱟᱜᱟᱣ ᱵᱚᱱᱟ᱾ ᱡᱟᱦᱟᱸ ᱛᱤᱱᱟᱹᱜ ᱜᱮ ᱨᱟᱹᱜᱤ ᱟᱹᱲᱤᱥ ᱦᱤᱡᱩᱜᱼᱟ ᱢᱚᱱᱮᱨᱮ, ᱞᱳᱵᱷ ᱞᱟᱞᱚᱪ ᱦᱤᱡᱩᱜᱼᱟ, ᱢᱚᱱᱮ ᱵᱚᱱ ᱠᱚᱱᱴᱨᱳᱞ ᱢᱟ᱾ ᱟᱵᱚᱣᱟᱜ ᱦᱚᱲᱢᱚ ᱟᱵᱚ ᱱᱤᱡᱮ ᱵᱚᱱ ᱠᱚᱱᱴᱨᱳᱞ ᱨᱮᱱᱟᱜ ᱵᱚᱱ ᱨᱤᱠᱟᱹᱭ ᱢᱟ᱾ ᱢᱚᱱᱮᱭᱟᱜ ᱠᱚᱱᱴᱨᱳᱞ ᱛᱮᱫᱚ ᱟᱵᱚ ᱫᱚ ᱵᱟᱵᱚᱱ ᱥᱮᱱᱚᱜ ᱢᱟ᱾ ᱢᱚᱱᱮ ᱫᱚ ᱞᱳᱵᱷ ᱞᱟᱞᱚᱪ, ᱨᱟᱹᱜᱤ ᱟᱹᱲᱤᱥ, ᱦᱤᱝᱥᱟᱹ ᱦᱤᱝᱥᱤ ᱵᱚᱦᱩᱛ ᱠᱤᱪᱷᱩ ᱩᱭᱦᱟᱹᱨ ᱛᱟᱵᱚᱱᱟ ᱢᱚᱱᱮ ᱛᱮᱫᱚ, ᱠᱤᱱᱛᱩ ᱟᱵᱚᱣᱟᱜ ᱵᱨᱮᱱ ᱢᱮᱱᱟᱜ ᱛᱟᱵᱚᱱᱟ ᱟᱵᱚᱣᱟᱜ, ᱚᱱᱟ ᱠᱷᱟᱹᱛᱤᱨ ᱟᱵᱚ ᱡᱷᱚᱛᱚ ᱠᱤᱪᱷᱩ ᱵᱚᱱ ᱵᱩᱡᱽ ᱫᱟᱲᱮᱭᱟᱜᱼᱟ, ᱵᱩᱡᱽ ᱨᱮᱱᱟᱜ ᱥᱚᱠᱛᱤ ᱢᱮᱱᱟᱜ ᱛᱟᱵᱚᱱᱟ, ᱥᱟᱹᱨᱤ ᱥᱚᱴᱷᱤᱠ ᱚᱠᱟ ᱠᱟᱱᱟ᱾ ᱛᱚ ᱚᱱᱟ ᱠᱷᱟᱹᱛᱤᱨ ᱤᱧ ᱢᱮᱱᱟ, ᱥᱟᱹᱨᱤ ᱥᱚᱴᱷᱤᱠ ᱵᱤᱪᱟᱹᱨ ᱨᱮᱱᱟᱜ ᱠᱷᱚᱢᱚᱛᱟ ᱥᱟᱱᱟᱢ ᱦᱚᱲᱟᱜ ᱜᱮ ᱢᱮᱱᱟᱜ ᱛᱟᱵᱚᱱᱟ᱾ ᱡᱟᱦᱟᱸ ᱢᱚᱱᱮᱭ ᱞᱟᱹᱭᱮᱫ ᱛᱟᱵᱚᱱᱟ, ᱚᱱᱟ ᱫᱚ ᱵᱟᱵᱚᱱ ᱠᱚᱨᱟᱣ ᱢᱟ᱾ ᱱᱤᱛᱚᱜ ᱟᱵᱚ ᱡᱟᱦᱟᱸ ᱢᱟᱭᱤᱱᱰ, ᱡᱟᱦᱟᱸ ᱵᱚᱱ ᱵᱩᱡᱽ ᱫᱟᱲᱮᱭᱟᱜ ᱠᱟᱱᱟ, ᱵᱤᱪᱟᱹᱨ ᱥᱚᱠᱛᱤ ᱩᱭᱦᱟᱹᱨ ᱠᱟᱛᱮ ᱵᱚᱱ ᱧᱮᱞ ᱢᱟ ᱚᱠᱟᱴᱟᱜ ᱥᱟᱹᱨᱤ ᱥᱚᱴᱷᱤᱠ ᱠᱟᱱᱟ᱾ ᱵᱤᱪᱟᱹᱨ ᱨᱮᱱᱟᱜ ᱠᱷᱚᱢᱚᱛᱟ ᱡᱮᱦᱮᱛᱩ ᱢᱮᱱᱟᱜ ᱛᱟᱵᱚᱱᱟ, ᱟᱨ ᱵᱩᱡᱽ ᱨᱮᱱᱟᱜ ᱵᱚᱱ ᱨᱤᱠᱟᱹᱭ ᱢᱟ ᱥᱟᱹᱨᱤ ᱥᱚᱴᱷᱤᱠ ᱫᱚ ᱚᱠᱟ᱾ ᱢᱚᱱᱮ ᱫᱚᱭ ᱢᱮᱱᱟ ᱡᱮ ᱡᱟᱦᱟᱱᱟᱜ ᱡᱤᱱᱤᱥ ᱜᱮ ᱡᱚᱢ ᱥᱟᱱᱟᱭᱮᱭᱟ, ᱞᱳᱵᱷ ᱞᱟᱞᱚᱪ ᱛᱮ ᱪᱟᱞᱟᱜᱼᱟᱭ, ᱦᱤᱝᱥᱟᱹ ᱦᱤᱝᱥᱤ, ᱨᱟᱹᱜᱤ ᱟᱹᱲᱤᱥᱮ ᱩᱫᱩᱜ ᱥᱟᱱᱟᱭᱮᱭᱟ, ᱠᱤᱱᱛᱩ ᱟᱢ ᱱᱤᱡᱮ ᱵᱩᱡᱽ ᱢᱮ ᱡᱮ ᱚᱠᱟᱴᱟᱜ ᱠᱚᱨᱟᱣ ᱞᱟᱹᱠᱛᱤ ᱠᱟᱱ ᱛᱤᱧᱟᱹ ᱤᱧᱟᱹᱜ᱾ ᱛᱚ ᱚᱱᱠᱟ ᱞᱮᱠᱟ ᱠᱟᱛᱮ ᱟᱵᱚ ᱵᱚᱱ ᱵᱤᱪᱟᱹᱨ ᱠᱟᱛᱮ ᱵᱚᱱ ᱥᱟᱹᱨᱤ ᱥᱚᱴᱷᱤᱠᱟᱜ ᱵᱚᱱ, ᱥᱟᱹᱨᱤ ᱥᱚᱛ ᱡᱟᱦᱟᱸ ᱠᱟᱱᱟ ᱚᱱᱟ ᱵᱚᱱ ᱵᱟᱪᱷᱟᱣ ᱠᱟᱛᱮ ᱵᱚᱱ ᱚᱱᱠᱟ ᱵᱚᱱ ᱠᱚᱨᱟᱣ ᱢᱟ᱾ ᱮᱸᱰᱮ ᱠᱷᱟᱱ ᱜᱮ ᱟᱵᱚᱣᱟᱜ ᱥᱟᱹᱨᱤ ᱥᱚᱛ, ᱥᱚᱛ ᱥᱚᱛ ᱦᱚᱨ ᱛᱮᱵᱚᱱ ᱪᱟᱞᱟᱜᱼᱟ ᱟᱨ ᱯᱩᱱᱱᱚ ᱨᱮᱱᱟᱜ ᱨᱟᱥᱛᱟ ᱛᱮᱵᱚᱱ ᱥᱮᱱᱚᱜᱼᱟ᱾ ᱟᱨ ᱢᱤᱫᱴᱮᱱ ᱦᱩᱭᱩᱜ ᱠᱟᱱᱟ, ᱟᱵᱚ ᱱᱤᱭᱟᱹ ᱟᱵᱚ ᱵᱟᱲᱟᱭ ᱞᱟᱹᱠᱛᱤ ᱠᱟᱱ ᱛᱟᱵᱚᱱᱟ, ᱟᱵᱚ ᱱᱤᱛᱚᱜ ᱫᱩᱱᱤᱭᱟᱹ ᱫᱷᱟᱹᱨᱛᱤ ᱨᱮ ᱢᱟᱹᱱᱢᱤ ᱨᱩᱯ ᱛᱮᱵᱚᱱ ᱦᱮᱡ ᱟᱠᱟᱱᱟ᱾ ᱟᱹᱰᱤ ᱡᱤᱵᱽᱼᱡᱤᱭᱟᱹᱞᱤ ᱜᱮᱠᱚ ᱦᱮᱡ ᱟᱠᱟᱱ ᱛᱟᱵᱚᱱᱟ ᱱᱚᱣᱟ, ᱢᱟᱱᱮ ᱟᱹᱰᱤ ᱡᱤᱵᱽᱼᱡᱤᱭᱟᱹᱞᱤ ᱠᱚᱜᱮ ᱢᱮᱱᱟᱜ ᱠᱚᱣᱟ ᱱᱚᱣᱟ ᱫᱩᱱᱤᱭᱟᱹ ᱫᱷᱟᱹᱨᱛᱤ ᱨᱮ᱾ ᱥᱤᱢ ᱛᱷᱮᱠᱮ, ᱢᱮᱨᱚᱢ ᱛᱷᱮᱠᱮ, ᱛᱤᱡᱩ ᱛᱷᱮᱠᱮ, ᱟᱹᱰᱤ ᱨᱚᱠᱚᱢ ᱡᱤᱵᱽᱼᱡᱤᱭᱟᱹᱞᱤ ᱠᱚ ᱢᱮᱱᱟᱜ ᱠᱚᱣᱟ, ᱠᱤᱱᱛᱩ ᱡᱚᱛᱚ ᱠᱷᱚᱱᱟᱜ ᱥᱚᱨᱮᱥ ᱡᱚᱱᱚᱢ ᱦᱩᱭᱩᱜ ᱠᱟᱱᱟ ᱢᱟᱹᱱᱢᱤ ᱡᱚᱱᱚᱢ᱾ ᱢᱟᱹᱱᱢᱤᱭᱟᱜ ᱫᱚ ᱫᱤᱥ ᱦᱩᱫᱤᱥ ᱵᱤᱪᱟᱹᱨ ᱨᱮᱱᱟᱜ ᱠᱷᱚᱢᱚᱛᱟ ᱢᱮᱱᱟᱜ ᱛᱟᱭᱟ, ᱥᱟᱱᱟᱢ ᱠᱤᱪᱷᱩ ᱵᱩᱡᱽ ᱨᱮᱱᱟᱜ ᱠᱷᱚᱢᱚᱛᱟ ᱦᱚᱸ ᱢᱮᱱᱟᱜ ᱛᱟᱭᱟ᱾ ᱛᱚ ᱚᱱᱠᱟ ᱞᱮᱠᱟᱛᱮ ᱱᱤᱛᱚᱜ ᱟᱵᱚ ᱡᱟᱦᱟᱸ ᱢᱮᱱ ᱩᱫᱽᱫᱮᱥᱥᱚ, ᱟᱵᱚ ᱪᱮᱫ ᱞᱟᱹᱜᱤᱫ ᱵᱚᱱ ᱡᱚᱱᱢᱚ ᱟᱠᱟᱱᱟ ᱱᱚᱣᱟ ᱫᱩᱱᱤᱭᱟᱹ ᱫᱷᱟᱹᱨᱛᱤ ᱨᱮ ᱢᱟᱹᱱᱢᱤ ᱨᱩᱯ ᱛᱮ, ᱥᱮ ᱪᱤᱠᱟᱹ ᱛᱮᱵᱚᱱ ᱦᱮᱡ ᱮᱱᱟ ᱟᱵᱚ ᱢᱟᱹᱱᱢᱤ ᱨᱩᱯ ᱛᱮ, ᱚᱱᱟ ᱟᱵᱚ ᱵᱟᱲᱟᱭ ᱞᱟᱹᱠᱛᱤ ᱛᱟᱵᱚᱱ, ᱚᱱᱟ ᱠᱟᱹᱦᱱᱤ ᱥᱟᱹᱨᱤ ᱥᱚᱴᱷᱤᱠᱟᱜ ᱵᱟᱲᱟᱭ ᱞᱟᱹᱠᱛᱤ ᱛᱟᱵᱚᱱ, ᱟᱨ ᱪᱮᱫ ᱠᱚᱨᱟᱣ ᱞᱟᱹᱠᱛᱤ ᱚᱱᱟ ᱟᱵᱚ ᱵᱷᱟᱞᱮ ᱵᱷᱟᱵᱽᱛᱮ ᱟᱵᱚ ᱵᱟᱲᱟᱭ ᱞᱟᱹᱠᱛᱤ ᱛᱟᱵᱚᱱ᱾ ᱱᱤᱛᱚᱜ ᱟᱵᱚ ᱟᱵᱚ ᱱᱟᱜᱟᱢ ᱵᱚᱱ ᱧᱮᱞ ᱞᱮᱠᱷᱟᱱ ᱟᱵᱚ ᱥᱟᱱᱟᱢ ᱦᱚᱲ ᱵᱚᱱ ᱵᱟᱲᱟᱭᱟ ᱚᱱᱟ ᱫᱚ, ᱡᱮ ᱟᱵᱚ ᱠᱚ ᱵᱚᱸᱜᱟ ᱵᱩᱨᱩ ᱠᱚ ᱥᱨᱤᱥᱴᱤ ᱟᱠᱟᱫ ᱵᱚᱱᱟ ᱟᱠᱚ ᱫᱮᱵᱟ ᱥᱮᱵᱟ ᱞᱟᱹᱜᱤᱫ᱾ ᱛᱚ ᱚᱱᱟ ᱞᱮᱠᱟᱛᱮᱧ ᱢᱮᱱᱟ, ᱟᱵᱚᱨᱮᱱ ᱵᱚᱸᱜᱟ ᱵᱩᱨᱩ ᱟᱵᱚ ᱠᱚ ᱥᱨᱤᱥᱴᱤ ᱟᱠᱟᱫ ᱵᱚᱱᱟ ᱡᱮᱦᱮᱛᱩ ᱟᱠᱚ ᱫᱮᱵᱟ ᱥᱮᱵᱟ ᱠᱚ ᱞᱟᱹᱜᱤᱫ᱾ ᱟᱵᱚᱣᱟᱜ ᱫᱚ ᱥᱩᱠ ᱥᱟᱱᱛᱤ ᱡᱷᱚᱛᱚ ᱠᱤᱪᱷᱩ ᱜᱮ ᱢᱮᱱᱟᱜᱼᱟ, ᱴᱟᱠᱟ ᱯᱚᱭᱥᱟ ᱫᱚ ᱞᱟᱹᱠᱛᱤ ᱜᱮ ᱥᱟᱱᱟᱢ ᱦᱚᱲᱟᱜ ᱜᱮ, ᱥᱮ ᱚᱲᱟᱜ ᱫᱩᱣᱟᱹᱨ ᱦᱚᱸ ᱥᱟᱱᱟᱢ ᱦᱚᱲᱟᱜ ᱜᱮ ᱞᱟᱹᱠᱛᱤ, ᱠᱤᱱᱛᱩ ᱡᱤᱣᱤ ᱫᱚ ᱠᱤᱱᱛᱩ ᱟᱵᱚᱣᱟᱜ ᱚᱲᱟᱜ ᱫᱩᱣᱟᱹᱨ ᱨᱮᱫᱚ, ᱚᱲᱟᱜ ᱫᱩᱣᱟᱹᱨ ᱢᱟᱱᱮ ᱱᱚᱣᱟ ᱡᱟᱦᱟᱸ ᱟᱵᱚ ᱫᱷᱟᱹᱨᱛᱤ ᱨᱮ ᱡᱟᱦᱟᱸ ᱚᱲᱟᱜ ᱫᱩᱣᱟᱹᱨ ᱠᱚ ᱢᱮᱱᱟᱜᱼᱟ ᱥᱮ ᱴᱟᱠᱟ ᱯᱚᱭᱥᱟ, ᱚᱱᱟ ᱠᱚᱫᱚ ᱠᱳᱱᱳ ᱠᱟᱹᱢᱤ ᱨᱮ ᱵᱟᱝ ᱞᱟᱜᱟᱜ ᱛᱟᱭᱟ ᱩᱱᱤᱭᱟᱜ ᱫᱚ᱾ ᱡᱚᱛ ᱜᱷᱟᱹᱲᱤᱡ ᱟᱵᱚᱣᱟᱜ ᱦᱚᱲᱢᱚ ᱨᱮ ᱱᱚᱣᱟ ᱡᱤᱣᱤ ᱢᱮᱱᱟᱜᱼᱟ, ᱛᱚᱛ ᱜᱷᱟᱹᱲᱤᱡ ᱜᱮ ᱚᱱᱟ ᱠᱟᱹᱢᱤ ᱨᱮ ᱞᱟᱜᱟᱜᱼᱟ᱾ ᱠᱤᱱᱛᱩ ᱱᱤᱛᱚᱜ ᱟᱵᱚ ᱴᱟᱠᱟ ᱯᱚᱭᱥᱟ, ᱫᱷᱚᱱ ᱫᱩᱞᱟᱹᱛ, ᱥᱟᱱᱟᱢ ᱠᱤᱪᱷᱩ ᱱᱤᱛᱚᱜ ᱟᱵᱚᱣᱟᱜ ᱞᱟᱹᱠᱛᱤ ᱱᱚᱣᱟ ᱦᱚᱲᱢᱚ ᱞᱟᱹᱜᱤᱫ, ᱟᱵᱚᱣᱟᱜ ᱦᱚᱲᱢᱚ ᱞᱟᱹᱜᱤᱫ, ᱠᱤᱱᱛᱩ ᱡᱤᱣᱤ ᱞᱟᱹᱜᱤᱫ ᱫᱚ ᱞᱟᱹᱠᱛᱤ ᱟᱵᱚᱨᱮᱱ ᱵᱚᱸᱜᱟ ᱵᱩᱨᱩ ᱠᱚ᱾ ᱵᱚᱸᱜᱟ ᱵᱩᱨᱩ ᱴᱷᱮᱱ ᱜᱮ ᱟᱵᱚ ᱵᱚᱱ ᱪᱟᱞᱟᱜᱼᱟ᱾ ᱟᱵᱚᱣᱟᱜ ᱫᱚ ᱱᱤᱛᱚᱜ ᱠᱤᱪᱷᱩ ᱫᱤᱱ ᱞᱟᱹᱜᱤᱫ ᱟᱵᱚ ᱢᱟᱹᱱᱢᱤ ᱨᱩᱯ ᱛᱮ ᱫᱷᱟᱹᱨᱛᱤ ᱨᱮᱵᱚᱱ ᱦᱮᱡ ᱟᱠᱟᱱᱟ, ᱠᱤᱱᱛᱩ ᱟᱵᱚᱣᱟᱜ ᱥᱟᱨᱟ ᱡᱚᱛ ᱫᱤᱱ ᱫᱩᱱᱤᱭᱟᱹ ᱫᱷᱟᱹᱨᱛᱤ ᱥᱮ ᱵᱚᱸᱜᱟ ᱵᱩᱨᱩ ᱠᱚ ᱛᱟᱦᱮᱱᱟ, ᱡᱚᱛ ᱫᱤᱱ ᱛᱚᱛ ᱫᱤᱱ ᱟᱵᱚᱣᱟᱜ ᱡᱟᱭᱜᱟ ᱫᱚ ᱦᱩᱭᱩᱜ ᱠᱟᱱᱟ ᱵᱚᱸᱜᱟ ᱵᱩᱨᱩ ᱴᱷᱮᱱ ᱜᱮ, ᱵᱚᱸᱜᱟ ᱵᱩᱨᱩ ᱛᱟᱞᱟ ᱨᱮᱜᱮ᱾ ᱱᱚᱣᱟ ᱵᱩᱡᱽ ᱨᱮᱱᱟᱜ ᱵᱚᱱ ᱨᱤᱠᱟᱹᱭ ᱢᱟ᱾ ᱛᱚ ᱚᱱᱟ ᱠᱷᱟᱹᱛᱤᱨ ᱤᱧ ᱢᱮᱱᱟ, ᱟᱵᱚᱨᱮᱱ ᱥᱟᱹᱨᱤ ᱥᱚᱴᱷᱤᱠ ᱵᱚᱸᱜᱟ ᱵᱩᱨᱩ ᱚᱠᱚᱭ ᱠᱚ ᱠᱟᱱᱟ ᱠᱚ, ᱚᱱᱟ ᱠᱚ ᱵᱟᱲᱟᱭ ᱨᱮᱱᱟᱜ ᱵᱚᱱ ᱨᱤᱠᱟᱹᱭ ᱢᱟ᱾ ᱱᱤᱛᱚᱜ ᱟᱵᱚ ᱵᱚᱱ ᱦᱟᱞᱮ ᱰᱟᱞᱮᱜ ᱠᱟᱱᱟ, ᱦᱟᱱᱛᱮ ᱱᱟᱛᱮᱜ ᱠᱟᱱᱟ ᱵᱚᱱ᱾ ᱥᱚᱛᱮ ᱥᱚᱛ ᱵᱚᱱ ᱛᱟᱦᱮᱱᱟ, ᱮᱸᱰᱮᱠᱷᱟᱱ ᱜᱮ ᱴᱷᱤᱠ ᱵᱚᱸᱜᱟ ᱵᱩᱨᱩ ᱴᱷᱤᱠ ᱨᱟᱥᱛᱟ ᱠᱚ ᱩᱫᱩᱜ ᱟᱵᱚᱱᱟ ᱢᱤᱫ ᱫᱤᱱ ᱵᱟᱝ ᱢᱤᱫ ᱫᱤᱱ᱾ ᱟᱨ ᱱᱤᱛᱚᱜ ᱤᱧ ᱫᱩᱧ ᱢᱮᱱ ᱛᱟᱵᱚᱱᱟ ᱡᱮ ᱥᱟᱹᱨᱤ ᱥᱚᱴᱷᱤᱠ ᱵᱚᱸᱜᱟ ᱵᱩᱨᱩ ᱫᱚ ᱢᱤᱫ ᱴᱷᱮᱱ ᱜᱮ ᱧᱮᱞ ᱦᱩᱭ ᱠᱟᱱᱟ, ᱟᱫᱚ ᱚᱱᱠᱟ ᱞᱮᱠᱟᱱᱟᱜ ᱫᱚ ᱵᱟᱝ ᱧᱮᱞ ᱦᱩᱭ ᱠᱟᱱᱟ, ᱛᱚ ᱚᱱᱠᱟ ᱞᱮᱠᱟᱱᱟᱜ ᱫᱚ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱢᱤᱫ ᱴᱷᱮᱱ ᱜᱮ ᱧᱮᱞᱚᱜᱚᱜ ᱠᱟᱱᱟ ᱱᱤᱛᱚᱜ ᱡᱟᱦᱟᱸ ᱫᱤᱥᱚᱢ ᱡᱟᱦᱮᱨ ᱜᱟᱲ ᱢᱮᱱᱟᱜ ᱛᱟᱵᱚᱱᱟ, ᱵᱤᱫᱩ ᱪᱟᱸᱫᱟᱱ ᱡᱟᱦᱮᱨ ᱜᱟᱲ, ᱡᱟᱦᱟᱸ ᱫᱚ ᱢᱮᱱ ᱫᱟᱠᱚ ᱵᱟᱦᱟ ᱜᱟᱲ, ᱵᱟᱦᱟ ᱜᱟᱲ᱾ ᱚᱸᱰᱮᱱᱤᱡ ᱢᱟᱨᱟᱝ ᱱᱟᱭᱠᱮ ᱡᱟᱦᱟᱸᱭ ᱠᱟᱹᱱᱟᱹᱭ ᱠᱤᱥᱠᱩ ᱜᱚᱢᱠᱮ ᱢᱮᱱᱟᱭ ᱛᱟᱵᱚᱱ, ᱩᱱᱤᱭᱟᱜ ᱫᱷᱮᱭᱟᱱ ᱛᱚᱯᱚᱥᱟ ᱛᱮ ᱥᱮ ᱟᱹᱰᱤ ᱥᱚᱛᱮ ᱥᱚᱛ ᱛᱟᱦᱮᱸ ᱠᱟᱛᱮᱫ, ᱟᱹᱰᱤ ᱥᱴᱨᱟᱜᱚᱞ ᱠᱟᱛᱮᱫ, ᱟᱹᱰᱤ ᱢᱮᱦᱱᱚᱛ ᱠᱟᱛᱮᱫ, ᱟᱹᱰᱤ ᱪᱮᱥᱴᱟ ᱠᱟᱛᱮᱫ, ᱟᱹᱰᱤ ᱵᱷᱟᱜᱮ ᱵᱷᱟᱵᱽᱛᱮ, ᱥᱚᱛᱮ ᱥᱚᱛ ᱵᱷᱟᱵᱽᱛᱮ ᱟᱵᱚᱨᱮᱱ ᱵᱚᱸᱜᱟ ᱵᱩᱨᱩᱭ ᱯᱟᱸᱡᱟ ᱧᱟᱢ ᱟᱠᱟᱫ ᱠᱚᱣᱟ᱾ ᱟᱵᱚᱨᱮᱱ ᱵᱚᱸᱜᱟ ᱵᱩᱨᱩ ᱫᱚ ᱯᱟᱹᱣᱨᱟᱹ ᱦᱟᱺᱰᱤ, ᱜᱟᱸᱡᱟ ᱵᱤᱲᱤ ᱠᱷᱚᱭᱱᱤ ᱪᱮᱫ ᱦᱚᱸ ᱵᱟᱝ ᱠᱚ ᱠᱩᱥᱤᱭᱟᱜᱼᱟ᱾ ᱟᱹᱰᱤ ᱥᱚᱛᱮ ᱥᱚᱛ ᱵᱚᱸᱜᱟ ᱵᱩᱨᱩ ᱠᱟᱱᱟ ᱠᱚ᱾ ᱛᱚ ᱚᱱᱟ ᱠᱷᱟᱹᱛᱤᱨ ᱤᱧ ᱢᱮᱱᱟ, ᱥᱚᱛᱮ ᱥᱚᱛ ᱛᱟᱦᱮᱱ ᱛᱟᱵᱚᱱ ᱯᱮ, ᱮᱸᱰᱮᱠᱷᱟᱱ ᱜᱮ ᱟᱵᱚᱨᱮᱱ ᱵᱚᱸᱜᱟ ᱵᱩᱨᱩ ᱠᱚᱫᱚ ᱯᱮ ᱯᱟᱸᱡᱟ ᱧᱟᱢ ᱫᱟᱲᱮᱭᱟᱠᱚᱣᱟ ᱟᱨ ᱟᱵᱚᱣᱟᱜ ᱡᱤᱣᱤ ᱟᱛᱢᱟ ᱥᱩᱠ ᱥᱟᱱᱛᱤ ᱨᱮ ᱛᱟᱦᱮᱱ ᱛᱟᱵᱚᱱᱟ ᱢᱤᱫ ᱫᱤᱱ ᱦᱤᱞᱳᱜ᱾ ᱟᱵᱚ ᱱᱤᱛᱚᱜ ᱢᱟᱹᱱᱢᱤ ᱡᱤᱭᱚᱱ ᱨᱮᱦᱚᱸ ᱥᱩᱠ ᱥᱟᱱᱛᱤ ᱨᱮ ᱛᱟᱦᱮᱱ ᱞᱟᱹᱠᱛᱤ ᱛᱟᱵᱚᱱ᱾ ᱪᱤᱠᱟᱹ ᱠᱟᱛᱮ ᱵᱚᱱ ᱥᱩᱠ ᱥᱟᱱᱛᱤ ᱨᱮᱵᱚᱱ ᱛᱟᱦᱮᱱᱟ? ᱮᱠᱢᱟᱛᱨᱚ ᱢᱤᱫ ᱦᱚᱲ ᱜᱮ ᱟᱵᱚᱣᱟᱜ ᱨᱟᱥᱛᱟᱭ ᱩᱫᱩᱜ ᱫᱟᱲᱮᱭᱟᱵᱚᱱᱟ, ᱩᱱᱤ ᱫᱚ ᱦᱩᱭᱩᱜ ᱠᱟᱱᱟᱭ ᱫᱤᱥᱚᱢ ᱢᱟᱨᱟᱝ ᱱᱟᱭᱠᱮ ᱵᱟᱦᱟ ᱜᱟᱲ ᱨᱮᱱ ᱠᱟᱹᱱᱟᱹᱭ ᱠᱤᱥᱠᱩ ᱜᱚᱢᱠᱮ᱾ ᱛᱚ ᱟᱵᱚ ᱱᱤᱛᱚᱜ ᱢᱟᱹᱱᱢᱤ ᱡᱚᱱᱚᱢ ᱨᱮᱦᱚᱸ ᱪᱮᱫ ᱞᱮᱠᱟ ᱠᱟᱛᱮ ᱥᱟᱱᱛᱤ ᱨᱮᱵᱚᱱ ᱛᱟᱦᱮᱱᱟ ᱥᱮ ᱥᱩᱠ ᱨᱮᱵᱚᱱ ᱛᱟᱦᱮᱱᱟ, ᱚᱱᱟ ᱨᱟᱥᱛᱟ ᱩᱫᱩᱜ ᱫᱟᱲᱮᱭᱟᱵᱚᱱᱟ᱾ ᱟᱨ ᱱᱤᱛᱚᱜ ᱡᱟᱦᱟᱸ ᱢᱟᱹᱱᱢᱤ ᱡᱚᱱᱚᱢ ᱯᱟᱨᱚᱢ ᱠᱟᱛᱮ ᱡᱟᱦᱟᱸ ᱟᱵᱚ ᱵᱚᱸᱜᱟ ᱫᱤᱥᱚᱢ ᱛᱮᱵᱚᱱ ᱥᱮᱱᱚᱜᱼᱟ, ᱵᱚᱸᱜᱟ ᱛᱟᱞᱟᱜ ᱟᱵᱚᱱ, ᱚᱱᱟ ᱨᱮᱱᱟᱜ ᱨᱟᱥᱛᱟ ᱦᱚᱸ ᱩᱫᱩᱜ ᱫᱟᱲᱮᱭᱟᱵᱚᱱᱟ ᱟᱵᱚᱨᱮᱱ ᱢᱟᱨᱟᱝ ᱱᱟᱭᱠᱮ ᱠᱟᱹᱱᱟᱹᱭ ᱠᱤᱥᱠᱩ ᱜᱚᱢᱠᱮ᱾ ᱛᱚ ᱥᱟᱱᱟᱢ ᱦᱚᱲ ᱵᱚᱱ ᱯᱟᱹᱛᱭᱟᱹᱜ ᱢᱟ ᱱᱚᱣᱟ ᱠᱟᱛᱷᱟ᱾ ᱱᱚᱣᱟ ᱟᱵᱚ ᱫᱚ ᱥᱟᱱᱟᱢ ᱦᱚᱲ ᱵᱚᱱ ᱵᱟᱲᱟᱭᱟ ᱡᱮ ᱵᱚᱸᱜᱟ ᱵᱩᱨᱩ ᱫᱚ ᱢᱮᱱᱟᱜ ᱠᱚᱣᱟ, ᱠᱤᱱᱛᱩ ᱛᱚ ᱟᱵᱚ ᱡᱩᱫᱤ ᱟᱵᱚᱨᱮᱱ ᱵᱚᱸᱜᱟ ᱵᱩᱨᱩ ᱵᱟᱲᱟᱭ ᱥᱟᱱᱟᱭᱮᱫ ᱵᱚᱱᱟ, ᱥᱟᱹᱨᱤ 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 ᱢᱮᱱᱟᱜ ᱠᱚᱣᱟ ᱥᱮ ᱵᱟᱹᱱᱩᱜ ᱠᱚᱣᱟ, ᱥᱮ ᱟᱵᱚᱨᱮᱱ ᱵᱚᱸᱜᱟ ᱵᱩᱨᱩ ᱫᱚᱠᱚ ᱪᱮᱫ ᱞᱮᱠᱟᱱ ᱠᱚ ᱦᱩᱭ ᱫᱟᱲᱮᱭᱟᱜᱼᱟ, ᱥᱮ ᱟᱵᱚᱨᱮᱱ ᱦᱟᱯᱲᱟᱢ ᱠᱚᱫᱚ ᱪᱮᱫ ᱞᱮᱠᱟᱱ ᱠᱚ ᱦᱩᱭ ᱫᱟᱲᱮᱭᱟᱜᱼᱟ, ᱡᱟᱦᱟᱸᱭ ᱠᱚ ᱡᱩᱫᱤ ᱵᱟᱲᱟᱭ ᱥᱟᱱᱟᱭᱮᱫ ᱵᱚᱱᱟ, ᱟᱵᱚᱨᱮᱱ ᱢᱟᱨᱟᱝ ᱱᱟᱭᱠᱮ ᱡᱟᱦᱟᱸᱭ ᱢᱮᱱᱟᱭ ᱛᱟᱵᱚᱱ ᱵᱟᱦᱟ ᱜᱟᱲ ᱨᱮ, ᱠᱟᱹᱱᱟᱹᱭ ᱠᱤᱥᱠᱩ ᱜᱚᱢᱠᱮ, ᱩᱱᱤ ᱵᱚᱱ ᱧᱮᱞᱮ ᱢᱟ, ᱩᱱᱤ ᱢᱚᱱ ᱚᱱᱛᱚᱨ ᱠᱷᱚᱱ ᱵᱚᱱ ᱵᱩᱡᱽ ᱨᱮᱱᱟᱜ ᱵᱚᱱ ᱨᱤᱠᱟᱹᱭ ᱢᱟ᱾ ᱵᱷᱤᱛᱤᱨ ᱠᱷᱚᱱᱟᱜ ᱵᱚᱱ ᱡᱩᱫᱤ ᱵᱚᱱ ᱵᱩᱡᱽ ᱨᱮᱱᱟᱜ ᱵᱚᱱ ᱨᱤᱠᱟᱹᱭᱟ, ᱥᱟᱹᱨᱤᱜᱮ ᱟᱵᱚᱨᱮᱱ ᱵᱚᱸᱜᱟ ᱵᱩᱨᱩ ᱫᱚ ᱛᱤᱱᱟᱹᱜ ᱥᱚᱛ ᱠᱚ ᱦᱩᱭ ᱫᱟᱲᱮᱭᱟᱜᱼᱟ, ᱥᱮ ᱛᱤᱱᱟᱹᱜ ᱟᱵᱚᱨᱮᱱ ᱥᱚᱛᱮ ᱥᱚᱛ ᱥᱮ ᱛᱤᱱᱟᱹᱜ ᱵᱷᱟᱜᱮ ᱠᱚ ᱦᱩᱭ ᱫᱟᱲᱮᱭᱟᱜᱼᱟ᱾ ᱩᱱᱤ ᱢᱟᱨᱟᱝ ᱱᱟᱭᱠᱮ ᱜᱚᱢᱠᱮ ᱵᱚᱱ ᱧᱮᱞ ᱞᱮᱠᱷᱟᱱ ᱜᱮᱵᱚᱱ ᱵᱩᱡᱽ ᱫᱟᱲᱮᱭᱟᱜᱼᱟ᱾ ᱢᱚᱱ ᱚᱱᱛᱚᱨ ᱠᱷᱚᱱ ᱡᱩᱫᱤ ᱵᱚᱱ ᱵᱩᱡᱽ ᱨᱮᱱᱟᱜ ᱵᱚᱱ ᱨᱤᱠᱟᱹᱭᱟ, ᱩᱱᱤᱭᱟᱜ ᱠᱟᱛᱷᱟ ᱠᱚ ᱡᱩᱫᱤ ᱵᱚᱱ ᱵᱩᱡᱽ ᱨᱮᱱᱟᱜ ᱵᱚᱱ ᱨᱤᱠᱟᱹᱭ ᱛᱟᱭᱟ᱾ ᱱᱤᱛᱚᱜ ᱯᱟᱯ ᱫᱩᱱᱤᱭᱟᱹ ᱨᱮ ᱦᱮᱱᱟᱜ ᱵᱚᱱᱟ ᱟᱵᱚ, ᱠᱤᱱᱛᱩ ᱢᱟᱱᱟᱣ ᱛᱮ ᱥᱟᱱᱟᱢ ᱦᱚᱲ ᱫᱚ ᱵᱟᱝᱵᱚᱱ ᱢᱟᱱᱟᱣ ᱦᱚᱫ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱟᱵᱚ ᱱᱤᱛᱚᱜ ᱯᱟᱯ ᱫᱩᱱᱤᱭᱟᱹ ᱨᱮ ᱦᱮᱱᱟᱜ ᱵᱚᱱᱟ᱾ ᱱᱚᱣᱟ ᱡᱷᱚᱛᱚ ᱦᱚᱲᱟᱜ ᱮᱠᱥᱮᱯᱴ ᱫᱚ ᱢᱩᱥᱠᱤᱞ ᱜᱮᱭᱟ, ᱵᱷᱟᱞᱮ ᱡᱤᱱᱤᱥ ᱫᱚ᱾ ᱦᱚᱴᱟᱛ ᱫᱚ ᱵᱷᱟᱞᱮ ᱡᱤᱱᱤᱥ ᱵᱟᱵᱚᱱ ᱮᱠᱥᱮᱯᱴ ᱫᱟᱲᱮᱭᱟᱜᱼᱟ, ᱡᱮᱦᱮᱛᱩ ᱩᱱᱫᱤᱱ ᱠᱷᱚᱱᱟᱜ ᱠᱷᱟᱨᱟᱯᱟᱜ ᱵᱚᱱ ᱦᱟᱛᱟᱣ ᱟᱹᱜᱩ ᱠᱟᱫᱟ, ᱡᱚᱢ ᱧᱩ ᱟᱹᱜᱩ ᱠᱟᱫᱟ, ᱠᱷᱟᱨᱟᱯᱟᱜ ᱵᱚᱱ ᱥᱮᱬᱟ ᱟᱹᱜᱩ ᱠᱟᱫᱟ᱾ ᱛᱚ ᱚᱱᱠᱟ ᱞᱮᱠᱟᱛᱮ ᱱᱤᱛᱚᱜ ᱵᱷᱟᱞᱮᱭᱟᱜ ᱡᱤᱱᱤᱥ ᱮᱠᱥᱮᱯᱴ ᱛᱮ ᱠᱟᱹᱴᱤᱡ ᱥᱚᱢᱚᱭ ᱞᱟᱜᱟᱣ ᱵᱚᱱᱟ, ᱠᱤᱱᱛᱩ ᱡᱟᱦᱟᱸ ᱮᱠᱥᱮᱯᱴ ᱫᱚᱨᱠᱟᱨ ᱚᱱᱟ ᱫᱚ ᱮᱠᱥᱮᱯᱴ ᱞᱟᱜᱟᱜ ᱜᱮᱭᱟ, ᱵᱟᱫᱽᱫᱷᱚᱛᱟᱢᱩᱞᱚᱠ᱾ ᱚᱱᱟ ᱫᱚ ᱪᱤᱠᱟᱹ ᱛᱮᱱᱟᱜ ᱪᱮᱫ ᱦᱚᱸ ᱵᱟᱹᱱᱩᱜᱼᱟ, ᱦᱚᱨ ᱫᱚ ᱢᱤᱫᱴᱮᱱ ᱜᱮᱭᱟ᱾ ᱱᱤᱛᱚᱜ ᱵᱷᱟᱜᱮ ᱰᱟᱦᱟᱨ ᱫᱚ ᱢᱤᱫᱴᱮᱱ ᱜᱮ ᱢᱮᱱᱟᱜᱼᱟ, ᱥᱮ ᱟᱵᱚᱣᱟᱜ ᱟᱛᱢᱟ ᱨᱮᱱᱟᱜ ᱡᱟᱦᱟᱸ ᱡᱤᱣᱤ ᱨᱮᱱᱟᱜ ᱫᱚ ᱢᱤᱫᱴᱮᱱ ᱜᱮ ᱦᱚᱨ ᱢᱮᱱᱟᱜᱼᱟ, ᱟᱵᱚᱨᱮᱱ ᱵᱚᱸᱜᱟ ᱵᱩᱨᱩ, ᱥᱟᱹᱨᱤ ᱥᱚᱛ ᱵᱚᱸᱜᱟ ᱵᱩᱨᱩ ᱴᱷᱮᱱ ᱪᱟᱞᱟᱜ ᱨᱮᱱᱟᱜ ᱦᱚᱨ ᱫᱚ ᱢᱤᱫᱴᱮᱱ ᱜᱮ ᱢᱮᱱᱟᱜᱼᱟ᱾ ᱥᱚᱛᱮ ᱥᱚᱛ ᱛᱟᱦᱮᱱ, ᱥᱟᱹᱨᱤ ᱠᱟᱛᱷᱟ ᱨᱚᱲ, ᱥᱟᱹᱨᱤᱭᱟᱜ ᱠᱟᱹᱢᱤ, ᱵᱷᱟᱜᱮᱭᱟᱜ ᱩᱭᱦᱟᱹᱨ, ᱵᱷᱟᱜᱮᱭᱟᱜ ᱡᱚᱢ ᱧᱩ, ᱛᱚ ᱚᱱᱠᱟ ᱞᱮᱠᱟᱱᱟᱜ᱾ ᱛᱚ ᱢᱟᱨᱟᱝ ᱱᱟᱭᱠᱮ ᱜᱚᱢᱠᱮ ᱡᱟᱦᱟᱸ ᱠᱚ ᱢᱮᱱ ᱛᱟᱵᱚᱱᱟ, ᱚᱱᱟ ᱠᱚᱫᱚ ᱢᱤᱫᱴᱮᱱ ᱦᱚᱸ ᱮᱲᱮ ᱠᱟᱛᱷᱟ ᱫᱚ ᱵᱟᱝ ᱠᱟᱱᱟ᱾ ᱵᱷᱟᱞᱮ ᱴᱷᱤᱠ ᱡᱩᱫᱤ ᱟᱵᱚ ᱡᱩᱫᱤ ᱚᱱᱩᱵᱷᱚᱵ ᱢᱮᱦᱥᱩᱥ ᱠᱟᱛᱮ ᱵᱚᱱ ᱧᱮᱞᱟ, ᱟᱵᱚ ᱵᱷᱟᱞᱮ ᱡᱩᱛ ᱡᱩᱫᱤ ᱨᱤᱥᱟᱨᱪ ᱠᱟᱛᱮ ᱡᱩᱫᱤ ᱵᱚᱱ ᱧᱮᱞᱟ, ᱮᱸᱰᱮᱠᱷᱟᱱ ᱫᱚ ᱵᱚᱱ ᱵᱩᱡᱽ ᱫᱟᱲᱮᱭᱟᱜᱼᱟ᱾ ᱵᱳᱭ ᱯᱟᱲᱦᱟᱣ ᱠᱟᱛᱮ ᱫᱚ ᱟᱹᱰᱤ ᱠᱤᱪᱷᱩ ᱜᱮᱵᱚᱱ ᱥᱮᱬᱟ ᱫᱟᱲᱮᱭᱟᱜᱼᱟ, ᱠᱤᱱᱛᱩ ᱥᱟᱱᱟᱢ ᱦᱚᱲ ᱴᱷᱮᱱ ᱜᱮ ᱥᱤᱠᱠᱷᱟᱹ ᱦᱟᱛᱟᱣ ᱛᱮᱱᱟᱜ ᱢᱮᱱᱟᱜᱼᱟ, ᱯᱨᱚᱛᱛᱮᱠᱴᱤ ᱦᱚᱲ ᱴᱷᱮᱱ ᱜᱮ᱾ ᱡᱚᱛᱚ ᱦᱚᱲᱟᱜ ᱩᱭᱦᱟᱹᱨ ᱫᱚ ᱵᱟᱝ ᱥᱚᱢᱟᱱ ᱛᱟᱵᱚᱱᱟ᱾ ᱛᱚ ᱥᱟᱱᱟᱢ ᱦᱚᱲᱟᱜ ᱩᱭᱦᱟᱹᱨ ᱡᱚᱲᱚ ᱠᱟᱛᱮ ᱢᱤᱫᱴᱮᱱ ᱵᱚᱱ ᱰᱤᱥᱟᱭᱤᱰ ᱢᱟ, ᱥᱮ ᱢᱤᱫᱴᱮᱱ ᱵᱩᱡᱽ ᱨᱮᱱᱟᱜ ᱵᱚᱱ ᱨᱤᱠᱟᱹ ᱢᱮᱱᱟᱜ, ᱚᱠᱟᱴᱟᱜ ᱥᱟᱹᱨᱤ ᱥᱚᱴᱷᱤᱠ ᱦᱩᱭ ᱫᱟᱲᱮᱭᱟᱜᱼᱟ, ᱚᱱᱠᱟ ᱵᱩᱡᱽ ᱠᱟᱛᱮ ᱵᱚᱱ ᱪᱮᱥᱴᱟ ᱞᱮᱠᱷᱟᱱ, ᱚᱱᱠᱟᱱᱟᱜ ᱵᱩᱡᱽ ᱨᱮᱱᱟᱜ ᱵᱚᱱ ᱠᱩᱨᱩᱢᱩᱴᱩ ᱞᱮᱠᱷᱟᱱ ᱟᱵᱚᱱ ᱥᱚᱴᱷᱤᱠᱟᱜ ᱫᱚ ᱚᱠᱟ ᱠᱟᱱᱟ ᱵᱩᱡᱽ ᱨᱮᱱᱟᱜ ᱵᱚᱱ ᱵᱩᱡᱽ ᱫᱟᱲᱮᱭᱟᱜᱼᱟ ᱵᱚᱱ᱾ ᱡᱮᱫ ᱢᱚᱱᱮᱛᱮ ᱵᱟᱝ ᱪᱟᱞᱟᱣ ᱠᱟᱛᱮ ᱥᱟᱹᱨᱤ ᱥᱚᱴᱷᱤᱠᱟᱜ ᱚᱠᱟ ᱠᱟᱱᱟ ᱵᱩᱡᱽ ᱨᱮᱱᱟᱜ ᱵᱚᱱ ᱨᱤᱠᱟᱹ ᱢᱟ, ᱮᱸᱰᱮᱠᱷᱟᱱ ᱵᱚᱱ ᱵᱩᱡᱽ ᱫᱟᱲᱮᱭᱟᱜᱼᱟ ᱡᱮ ᱱᱚᱣᱟᱴᱟᱜ ᱜᱮ ᱥᱟᱹᱨᱤ ᱦᱩᱭ ᱫᱟᱲᱮᱭᱟᱜᱼᱟ, ᱥᱟᱹᱨᱤ ᱠᱟᱱ ᱜᱮᱭᱟ ᱱᱚᱣᱟᱴᱟᱜ ᱜᱮ᱾ ᱥᱟᱱᱟᱢ ᱦᱚᱲᱟᱜ ᱠᱟᱛᱷᱟ, ᱢᱟᱱᱮ ᱯᱨᱚᱛᱛᱮᱠᱴᱤ ᱚᱠᱚᱭ ᱠᱚᱫᱚ ᱵᱳᱭ ᱠᱚ ᱯᱟᱲᱦᱟᱜ ᱛᱟᱵᱚᱱᱟ, ᱚᱠᱚᱭ ᱠᱚ ᱫᱷᱮᱭᱟᱱ ᱛᱚᱯᱚᱥᱭᱟ ᱠᱟᱛᱮ ᱵᱚᱸᱜᱟ ᱵᱩᱨᱩ ᱠᱚ ᱯᱟᱸᱡᱟᱭᱮᱫ ᱠᱚ ᱛᱟᱵᱚᱱᱟ, ᱟᱹᱰᱤ ᱨᱚᱠᱚᱢ ᱠᱟᱛᱮᱫ ᱠᱚ, ᱟᱹᱰᱤ ᱨᱚᱠᱚᱢ ᱥᱤᱥᱴᱮᱢ ᱠᱟᱛᱮ ᱥᱤᱠᱠᱷᱟᱹ ᱠᱚ ᱦᱟᱛᱟᱣᱮᱫ ᱛᱟᱵᱚᱱᱟ᱾ ᱚᱠᱚᱭ ᱠᱚᱫᱚ ᱨᱤᱥᱟᱨᱪ ᱠᱟᱫᱟ ᱠᱚ ᱟᱵᱚᱨᱮᱱ ᱤᱛᱤᱦᱟᱥᱟᱜ ᱪᱮᱫ ᱞᱮᱠᱟ ᱱᱟᱜᱟᱢ ᱪᱮᱫ ᱞᱮᱠᱟ ᱛᱟᱦᱮᱸ ᱠᱟᱱ ᱛᱟᱵᱚᱱᱟ᱾ ᱥᱟᱱᱟᱢ ᱦᱚᱲᱟᱜ ᱠᱟᱛᱷᱟ ᱢᱤᱫ ᱛᱟᱵᱚᱱ ᱯᱮ, ᱡᱟ ᱠᱚ ᱨᱤᱥᱟᱨᱪᱮᱫ ᱛᱟᱵᱚᱱᱟ ᱟᱹᱰᱤ ᱨᱚᱠᱚᱢ ᱦᱚᱲ, ᱡᱟᱦᱟᱸ ᱡᱷᱚᱛᱚ ᱦᱚᱲ ᱜᱮ ᱨᱤᱥᱟᱨᱪ ᱠᱟᱛᱮ ᱯᱟᱸᱡᱟ ᱨᱮ ᱢᱮᱱᱟᱜ ᱠᱚ ᱛᱟᱵᱚᱱᱟ ᱟᱵᱚᱣᱟᱜ ᱥᱟᱹᱨᱤ ᱥᱚᱴᱷᱤᱠ ᱚᱠᱟ ᱠᱟᱱᱟ᱾ ᱛᱚ ᱚᱱᱟ ᱞᱮᱠᱟᱛᱮ ᱟᱵᱚ ᱥᱟᱱᱟᱢ ᱦᱚᱲᱟᱜ ᱠᱟᱛᱷᱟ ᱢᱤᱫ ᱠᱟᱛᱮᱫ ᱵᱚᱱ ᱵᱩᱡᱽ ᱨᱮᱱᱟᱜ ᱵᱚᱱ ᱨᱤᱠᱟᱹᱭ ᱢᱟ, ᱥᱟᱹᱨᱤ ᱥᱚᱴᱷᱤᱠᱟᱜ ᱚᱠᱟ ᱠᱟᱱᱟ ᱚᱱᱟ ᱵᱩᱡᱽ ᱨᱮᱱᱟᱜ ᱵᱚᱱ ᱨᱤᱠᱟᱹ ᱢᱟ, ᱮᱸᱰᱮᱠᱷᱟᱱ ᱜᱮ ᱡᱚᱛᱚ ᱠᱤᱪᱷᱩ ᱵᱚᱱ ᱵᱩᱡᱽ ᱫᱟᱲᱮᱭᱟᱜᱼᱟ᱾ ᱛᱚ ᱚᱱᱟᱛᱤᱧ ᱢᱮᱱᱟ, ᱱᱤᱛᱚᱜ ᱟᱵᱚᱣᱟᱜ ᱮᱠᱢᱟᱛᱨᱚ ᱥᱟᱱᱟᱢ ᱠᱤᱪᱷᱩ ᱨᱮᱱᱟᱜ ᱩᱯᱟᱹᱭ ᱫᱚ ᱦᱩᱭᱩᱜ ᱠᱟᱱᱟ, ᱟᱵᱚ ᱥᱩᱠ ᱥᱟᱱᱛᱤ ᱨᱮ ᱛᱟᱦᱮᱱ ᱞᱟᱹᱜᱤᱫ ᱦᱚᱸ ᱵᱚᱸᱜᱟ ᱵᱩᱨᱩ ᱫᱚ ᱞᱟᱹᱠᱛᱤ᱾ ᱟᱨ ᱟᱵᱚᱣᱟᱜ ᱡᱤᱣᱤ ᱞᱟᱹᱜᱤᱫ ᱦᱚᱸ ᱵᱚᱸᱜᱟ ᱵᱩᱨᱩ ᱞᱟᱹᱠᱛᱤ᱾ ᱛᱚ ᱵᱚᱸᱜᱟ ᱵᱩᱨᱩ ᱞᱮᱠᱟ ᱱᱤᱛᱚᱜ ᱟᱵᱚᱨᱮᱱ ᱠᱟᱹᱱᱟᱹᱭ ᱠᱤᱥᱠᱩ ᱜᱚᱢᱠᱮ ᱡᱟᱦᱟᱸᱭ ᱢᱟᱨᱟᱝ ᱱᱟᱭᱠᱮ ᱢᱮᱱᱟᱭ ᱛᱟᱵᱚᱱᱟ, ᱩᱱᱤᱜᱮ ᱦᱚᱨᱮ ᱩᱫᱩᱜ ᱫᱟᱲᱮᱭᱟᱵᱚᱱᱟ᱾ ᱟᱵᱚ ᱫᱚ ᱡᱟᱦᱟᱸᱭ ᱦᱚᱲ ᱜᱮ ᱠᱟᱹᱴᱤᱡ ᱨᱟᱹᱜᱤ, ᱦᱤᱝᱥᱟᱹ, ᱟᱹᱲᱤᱥ, ᱦᱤᱨᱠᱟᱹ ᱠᱟᱛᱮ ᱫᱚ ᱵᱟᱝᱵᱚᱱ ᱧᱮᱞ ᱠᱚᱣᱟ᱾ ᱡᱟᱦᱟᱸᱭ ᱦᱚᱲ ᱜᱮ ᱠᱟᱹᱴᱤᱡ ᱢᱚᱱ ᱚᱱᱛᱚᱨ ᱠᱷᱚᱱ ᱚᱱᱩᱵᱷᱚᱵ ᱠᱟᱛᱮ ᱥᱮ ᱢᱮᱦᱥᱩᱥ ᱠᱟᱛᱮ ᱵᱷᱟᱞᱮ ᱵᱷᱟᱵ ᱛᱮᱵᱚᱱ ᱧᱮᱞ ᱠᱚᱣᱟ᱾ ᱵᱷᱟᱞᱮ ᱢᱚᱱᱮᱛᱮ ᱡᱟᱦᱟᱸᱭᱮᱢ ᱧᱮᱞᱮᱭᱟ ᱩᱱᱤ ᱫᱚ ᱵᱷᱟᱞᱮ ᱜᱮᱢ ᱧᱮᱞᱮᱭᱟ, ᱡᱟᱦᱟᱸᱭ ᱵᱟᱹᱲᱤᱡ ᱢᱚᱱᱮᱛᱮᱢ ᱧᱮᱞᱮᱭᱟ ᱩᱱᱤ ᱫᱚ ᱵᱟᱹᱲᱤᱡ ᱜᱮᱢ ᱧᱮᱞᱮᱭᱟ᱾ ᱛᱚ ᱵᱷᱟᱞᱮ ᱢᱚᱱᱮᱛᱮ ᱧᱮᱞ ᱨᱮᱱᱟᱜ ᱵᱚᱱ ᱨᱤᱠᱟᱹᱭ ᱢᱟ᱾ ᱵᱷᱟᱞᱮ ᱢᱚᱱᱮᱛᱮ ᱡᱟᱦᱟᱸᱭ ᱩᱱᱫᱤᱱ ᱠᱷᱚᱱ ᱵᱟᱹᱲᱤᱡ ᱵᱚᱱ ᱩᱭᱦᱟᱹᱨ ᱟᱹᱜᱩ ᱠᱟᱫᱟ, ᱵᱟᱹᱲᱤᱡ ᱵᱚᱱ ᱡᱚᱢ ᱧᱩ ᱟᱹᱜᱩ ᱠᱟᱫᱟ, ᱩᱱᱠᱩ ᱫᱚ ᱠᱟᱹᱴᱤᱡ ᱮᱠᱥᱮᱯᱴ ᱛᱮ ᱠᱟᱹᱴᱤᱡ ᱥᱚᱢᱚᱭ ᱞᱟᱜᱟᱣ ᱵᱚᱱᱟ, ᱠᱤᱱᱛᱩ ᱫᱷᱤᱨᱮ ᱫᱷᱤᱨᱮ ᱵᱚᱱ ᱪᱮᱥᱴᱟᱭᱟ ᱢᱟᱱ᱾ ᱟᱵᱚᱣᱟᱜ ᱠᱤᱱᱛᱩ ᱢᱤᱫᱴᱮᱱ ᱜᱮ ᱦᱚᱨ ᱦᱮᱱᱟᱜ ᱛᱟᱵᱚᱱᱟ, ᱥᱚᱛᱮ ᱥᱚᱛ ᱛᱟᱦᱮᱸ᱾ ᱱᱤᱛᱚᱜ ᱥᱚᱛ ᱡᱩᱜᱽ ᱦᱤᱡᱩᱜ ᱠᱟᱱᱟ, ᱠᱚᱞᱤ ᱡᱩᱜᱽ ᱫᱚ ᱪᱟᱵᱟᱣ ᱠᱟᱱᱟ, ᱥᱚᱛᱮ ᱥᱚᱛ ᱡᱩᱜᱽ ᱵᱚᱞᱚ ᱟᱠᱟᱱᱟ᱾ ᱛᱚ ᱚᱱᱟ ᱠᱷᱟᱹᱛᱤᱨ ᱤᱧ ᱢᱮᱱᱟ, ᱱᱤᱛᱚᱜ ᱟᱵᱚ ᱡᱩᱫᱤ ᱦᱚᱨ ᱩᱫᱩᱜ ᱟᱵᱚᱱᱟᱭ ᱢᱤᱫ ᱦᱚᱲ ᱜᱮ ᱢᱮᱱᱟᱭᱟ, ᱛᱚᱧ ᱢᱮᱛᱟᱜ ᱯᱮ ᱛᱟᱵᱚᱱᱟ᱾ ᱛᱟᱦᱚᱞᱮ ᱥᱚᱛᱮ ᱥᱚᱛ ᱛᱟᱦᱮᱸ ᱫᱚ ᱚᱠᱟ ᱠᱚᱵᱚᱱ ᱢᱮᱛᱟᱜ ᱠᱟᱱᱟ, ᱵᱚᱱ ᱵᱩᱡᱽ ᱫᱟᱲᱮᱭᱟᱫᱟ ᱥᱟᱱᱟᱢ ᱦᱚᱲ ᱠᱚ᱾ ᱛᱚ ᱚᱱᱠᱟ ᱞᱮᱠᱟᱛᱮ ᱥᱟᱱᱟᱢ ᱦᱚᱲ ᱠᱚᱜᱮ ᱥᱚᱛᱮ ᱥᱚᱛ ᱛᱟᱵᱚᱱ ᱯᱮ, ᱡᱟᱦᱟᱸ ᱛᱤᱱᱟᱹᱜ ᱥᱟᱱᱛᱟᱲ ᱢᱮᱱᱟᱜ ᱠᱚ ᱛᱟᱵᱚᱱᱟ, ᱥᱟᱱᱛᱟᱲ ᱠᱚ ᱟᱹᱫᱤᱵᱟᱹᱥᱤ ᱠᱚ ᱢᱮᱱᱟᱜ ᱠᱚ ᱛᱟᱵᱚᱱᱟ, ᱚᱱᱟ ᱟᱵᱚ ᱵᱩᱡᱽ ᱛᱟᱵᱚᱱ ᱯᱮ ᱚᱠᱟ ᱟᱵᱚᱣᱟᱜ ᱰᱟᱦᱟᱨ ᱛᱟᱵᱚᱱ, ᱥᱟᱹᱨᱤ ᱥᱚᱴᱷᱤᱠ ᱰᱟᱦᱟᱨ ᱫᱚ᱾ ᱟᱨ ᱥᱟᱱᱟᱢ ᱦᱚᱲᱟᱜ ᱡᱩᱢᱤᱫ ᱨᱮᱱᱟᱜ ᱰᱟᱦᱟᱨ ᱫᱚ ᱟᱨ ᱱᱚᱣᱟ ᱜᱮ ᱛᱟᱵᱚᱱ, ᱥᱟᱹᱨᱤ ᱥᱚᱛ ᱥᱟᱱᱟᱢ ᱦᱚᱲ ᱛᱟᱦᱮᱱ ᱛᱟᱵᱚᱱ ᱯᱮ, ᱥᱚᱛ ᱥᱚᱛ ᱛᱟᱦᱮᱱ ᱞᱟᱜᱟᱣ ᱵᱚᱱᱟ᱾ ᱥᱟᱱᱟᱢ ᱦᱚᱲ ᱵᱚᱱ ᱡᱩᱢᱤᱫ ᱫᱟᱲᱮᱭᱟᱜᱼᱟ᱾ ᱟᱨ ᱡᱩᱢᱤᱫ ᱵᱚᱱᱟ ᱠᱚ ᱟᱵᱚᱨᱮᱱ ᱵᱚᱸᱜᱟ ᱵᱩᱨᱩ ᱜᱮ, ᱥᱮ ᱟᱵᱚᱨᱮᱱ ᱟᱭᱳᱼᱵᱟᱵᱟ ᱞᱮᱠᱟ ᱡᱟᱦᱟᱸᱭ ᱢᱮᱱᱟᱜ ᱠᱚᱣᱟ, ᱟᱭᱳᱼᱵᱟᱵᱟ ᱠᱷᱚᱱ ᱦᱚᱸ ᱢᱟᱨᱟᱝ ᱡᱟᱦᱟᱸᱭ ᱢᱮᱱᱟᱜ ᱠᱚᱣᱟ ᱟᱵᱚᱨᱮᱱ ᱵᱚᱸᱜᱟ ᱵᱩᱨᱩ᱾ ᱟᱨ ᱱᱤᱛᱚᱜ ᱡᱟᱦᱟᱸᱭ ᱢᱮᱱᱟᱭ ᱛᱟᱵᱚᱱᱟ ᱢᱟᱨᱟᱝ ᱱᱟᱭᱠᱮ, ᱩᱱᱤᱜᱮ ᱥᱟᱱᱟᱢ ᱦᱚᱲᱮ ᱡᱩᱢᱤᱫ ᱫᱟᱲᱮᱭᱟᱵᱚᱱᱟ᱾ ᱠᱟᱨᱚᱱ ᱫᱚ ᱦᱩᱭᱩᱜ ᱠᱟᱱᱟ, ᱩᱱᱤ ᱴᱷᱮᱱ ᱜᱮ ᱥᱟᱱᱟᱢ ᱵᱚᱸᱜᱟ ᱵᱩᱨᱩ, ᱩᱱᱤᱜᱮ ᱵᱚᱸᱜᱟ ᱵᱩᱨᱩ ᱯᱟᱸᱡᱟ ᱧᱟᱢ ᱟᱠᱟᱫ ᱠᱚᱣᱟ᱾ ᱟᱨ ᱩᱱᱤ ᱴᱷᱮᱱ ᱜᱮ ᱥᱟᱱᱟᱢ ᱵᱚᱸᱜᱟ ᱵᱩᱨᱩᱣᱟᱜ ᱯᱟᱹᱛᱭᱟᱹᱣ ᱦᱚᱸ ᱢᱮᱱᱟᱜᱼᱟ, ᱵᱤᱥᱥᱟᱹᱥ ᱦᱚᱸ ᱢᱮᱱᱟᱜᱼᱟ ᱡᱮ ᱦᱮᱸ, ᱱᱩᱭ ᱜᱮ ᱟᱵᱚᱨᱮᱱ ᱥᱟᱱᱛᱟᱲ ᱦᱚᱯᱚᱱ ᱠᱚᱫᱚ ᱥᱟᱱᱟᱢ ᱦᱚᱲᱮ ᱡᱩᱢᱤᱫ ᱫᱟᱲᱮᱭᱟᱠᱚ ᱵᱚᱱᱟ ᱥᱮ ᱡᱩᱢᱤᱫ ᱫᱟᱲᱮᱭᱟᱠᱚᱣᱟᱭ᱾ ᱛᱚ ᱥᱟᱱᱟᱢ ᱦᱚᱲ ᱜᱮᱵᱚᱱ ᱡᱩᱫᱤ ᱨᱤᱥᱟᱨᱪ ᱠᱟᱛᱮ ᱵᱚᱱ ᱧᱮᱞᱟ, ᱠᱩᱥᱚᱝᱥᱠᱟᱨ ᱫᱚ ᱠᱩᱥᱚᱝᱥᱠᱟᱨ, ᱠᱤᱱᱛᱩ ᱠᱟᱹᱴᱤᱡ ᱡᱩᱫᱤ ᱟᱵᱚ ᱡᱩᱫᱤ ᱵᱩᱡᱽ ᱨᱮᱱᱟᱜ ᱵᱚᱱ ᱨᱤᱠᱟᱹᱭᱟ, ᱮᱸᱰᱮᱠᱷᱟᱱ ᱥᱟᱱᱟᱢ ᱦᱚᱲ ᱜᱮ ᱧᱮᱞ ᱠᱚᱣᱟ ᱵᱚᱱ ᱡᱟᱦᱟᱸ ᱛᱤᱱᱟᱹᱜ ᱠᱚᱥᱪᱮᱱ ᱛᱟᱵᱚᱱ ᱛᱟᱦᱮᱱ ᱛᱟᱵᱚᱱᱟ, ᱡᱟᱦᱟᱸ ᱛᱤᱱᱟᱹᱜ ᱜᱮ ᱠᱚᱥᱪᱮᱱ ᱦᱤᱡᱩᱜ ᱠᱟᱱᱟ ᱢᱟᱭᱤᱱᱰ ᱨᱮ, ᱢᱟᱨᱟᱝ ᱱᱟᱭᱠᱮ ᱡᱟᱦᱟᱸᱭ ᱢᱮᱱᱟᱭ ᱛᱟᱵᱚᱱᱟ, ᱩᱱᱤ ᱴᱷᱮᱱ ᱠᱩᱠᱞᱤ ᱵᱚᱱ ᱫᱚᱦᱚᱭᱟ ᱢᱟ, ᱮᱸᱰᱮᱠᱷᱟᱱ ᱥᱟᱱᱟᱢ ᱠᱤᱪᱷᱩ ᱨᱮᱱᱟᱜ ᱮᱱᱥᱟᱨ ᱵᱚᱱ ᱧᱟᱢᱟ᱾ ᱟᱨ ᱤᱧ ᱫᱩᱧ ᱟᱥᱚᱜᱼᱟ ᱡᱮ ᱥᱟᱱᱟᱢ ᱠᱤᱪᱷᱩ ᱨᱮᱱᱟᱜ ᱮᱱᱥᱟᱨ ᱵᱚᱱ ᱧᱟᱢ ᱜᱮᱭᱟ, ᱥᱟᱱᱟᱢ ᱠᱤᱪᱷᱩ ᱨᱮᱱᱟᱜ᱾ ᱛᱚ ᱢᱤᱫᱴᱮᱱ ᱵᱟᱨᱭᱟ ᱡᱩᱫᱤ ᱵᱷᱩᱞ ᱦᱩᱭᱩᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱠᱤᱱᱛᱩ ᱥᱟᱹᱨᱤ ᱥᱚᱴᱷᱤᱠᱟᱜ ᱡᱟᱦᱟᱸ, ᱚᱱᱟ ᱫᱚ ᱥᱟᱹᱨᱤ ᱥᱚᱴᱷᱤᱠ ᱜᱮ ᱛᱟᱦᱮᱱᱟ᱾ ᱢᱤᱫᱴᱮᱱ ᱵᱟᱨᱭᱟ ᱵᱷᱩᱞ ᱠᱷᱟᱹᱛᱤᱨ ᱫᱚ ᱚᱱᱟ ᱫᱚ ᱛᱤᱥ ᱨᱮᱦᱚᱸ ᱵᱟᱝ ᱠᱷᱟᱨᱟᱯᱚᱜᱼᱟ᱾ ᱥᱟᱱᱟᱢ ᱦᱚᱲᱟᱜ ᱜᱮ ᱵᱷᱩᱞ ᱫᱚ ᱦᱩᱭᱩᱜᱼᱟ, ᱠᱤᱱᱛᱩ ᱵᱚᱸᱜᱟ ᱵᱩᱨᱩ ᱡᱟᱦᱟᱸ ᱠᱚ ᱢᱮᱱᱟ, ᱚᱱᱟ ᱠᱚᱫᱚ ᱠᱤᱱᱛᱩ ᱤᱧ ᱫᱩᱧ ᱢᱚᱱᱮᱭᱟ ᱡᱮ ᱴᱷᱤᱠ ᱜᱮᱠᱚ ᱢᱮᱱᱟ ᱯᱨᱚᱛᱛᱮᱠᱴᱤ ᱠᱟᱛᱷᱟ ᱠᱚᱜᱮ᱾ ᱟᱨ ᱤᱧ ᱫᱚ ᱡᱟᱦᱟᱸ ᱟᱵᱚᱨᱮᱱ ᱢᱟᱨᱟᱝ ᱱᱟᱭᱠᱮ ᱜᱚᱢᱠᱮ ᱡᱟᱦᱟᱸᱭ ᱢᱮᱱᱟᱭ ᱛᱟᱵᱚᱱᱟ, ᱩᱱᱤ ᱫᱚ ᱤᱧ ᱫᱚ ᱵᱚᱸᱜᱟ ᱞᱮᱠᱟᱜᱤᱧ ᱧᱮᱞᱮᱭᱟ᱾ ᱤᱧ ᱫᱚ ᱢᱚᱱ ᱚᱱᱛᱚᱨ ᱠᱷᱚᱱ ᱵᱚᱸᱜᱟ ᱞᱮᱠᱟᱜᱤᱧ ᱧᱮᱞᱮᱭᱟ, ᱤᱧ ᱫᱚ ᱵᱚᱸᱜᱟ ᱞᱮᱠᱟᱜᱤᱧ ᱚᱱᱩᱵᱷᱚᱵᱮᱭᱟ᱾ ᱛᱚ ᱥᱟᱱᱟᱢ ᱦᱚᱲᱟᱜ ᱜᱮ ᱨᱟᱹᱜᱤ ᱟᱹᱲᱤᱥ ᱫᱚ ᱦᱮᱡ ᱜᱚᱫᱚᱜ ᱜᱮᱭᱟ, ᱥᱟᱱᱟᱢ ᱦᱚᱲᱟᱜ ᱜᱮ ᱨᱟᱹᱜᱤ ᱟᱹᱲᱤᱥ ᱦᱤᱝᱥᱟᱹ ᱦᱤᱝᱥᱤ ᱫᱚ ᱢᱮᱱᱟᱜᱼᱟ, ᱠᱤᱱᱛᱩ ᱡᱟᱦᱟᱸᱭ ᱠᱚᱱᱴᱨᱳᱞ ᱠᱟᱛᱮ ᱫᱚᱦᱚ ᱫᱟᱲᱮᱭᱟᱜᱼᱟ ᱥᱟᱱᱟᱢ ᱠᱤᱪᱷᱩ, ᱨᱟᱹᱜᱤ ᱟᱹᱲᱤᱥ ᱦᱤᱝᱥᱟᱹ ᱦᱤᱝᱥᱤ ᱞᱳᱵᱷ ᱞᱟᱞᱚᱪ ᱠᱚᱱᱴᱨᱳᱞ ᱠᱟᱛᱮ ᱫᱚᱦᱚ ᱫᱟᱲᱮᱭᱟᱜᱼᱟ, ᱩᱱᱤ ᱜᱮ ᱦᱩᱭᱩᱜ ᱠᱟᱱᱟᱭ ᱥᱟᱹᱨᱤ ᱥᱚᱴᱷᱤᱠ ᱥᱚᱛ ᱥᱚᱛ ᱢᱟᱹᱱᱢᱤ ᱫᱚ᱾ ᱛᱚ ᱚᱱᱟᱜᱤᱧ ᱢᱮᱱᱟ, ᱟᱵᱚᱨᱮᱱ ᱡᱟᱦᱟᱸᱭ ᱠᱟᱹᱱᱟᱹᱭ ᱠᱤᱥᱠᱩ ᱜᱚᱢᱠᱮ, ᱡᱟᱦᱟᱸᱭ ᱫᱤᱥᱚᱢ ᱵᱟᱦᱟ ᱜᱟᱲ ᱨᱮᱱ ᱢᱮᱱᱟᱭ ᱛᱟᱵᱚᱱᱟ ᱢᱟᱨᱟᱝ ᱱᱟᱭᱠᱮ ᱜᱚᱢᱠᱮ, ᱛᱚ ᱩᱱᱤ ᱴᱷᱮᱱ ᱪᱟᱞᱟᱜ ᱛᱟᱵᱚᱱ ᱯᱮ, ᱥᱟᱱᱟᱢ ᱫᱤᱥ ᱦᱩᱫᱤᱥ ᱦᱟᱛᱟᱣ ᱛᱟᱵᱚᱱ ᱯᱮ᱾ ᱟᱵᱚᱨᱮᱱ ᱵᱚᱸᱜᱟ ᱵᱩᱨᱩ ᱠᱚᱣᱟᱜ ᱥᱨᱤᱥᱴᱤ ᱥᱮ ᱟᱵᱚᱣᱟᱜ ᱢᱟᱹᱱᱢᱤᱭᱟᱜ ᱥᱨᱤᱥᱴᱤ ᱪᱤᱠᱟ ᱠᱟᱛᱮ ᱦᱩᱭ ᱠᱟᱱᱟ, ᱥᱮ ᱟᱵᱚᱣᱟᱜ ᱱᱚᱣᱟ ᱫᱩᱱᱤᱭᱟᱹ ᱫᱷᱟᱹᱨᱛᱤ ᱨᱮᱱᱟᱜ ᱥᱨᱤᱥᱴᱤ ᱪᱤᱠᱟ ᱠᱟᱛᱮ ᱦᱩᱭ ᱠᱟᱱᱟ, ᱥᱟᱱᱟᱢ ᱠᱤᱪᱷᱩ ᱵᱳᱭᱜᱟᱱᱤᱠ ᱠᱚᱣᱟᱜ ᱡᱟᱦᱟᱸ ᱥᱨᱤᱥᱴᱤ, ᱚᱱᱟ ᱠᱚ ᱪᱮᱫ ᱞᱮᱠᱟ ᱠᱟᱛᱮ ᱦᱩᱭ ᱠᱟᱱᱟ, ᱚᱱᱟ ᱥᱟᱱᱟᱢ ᱠᱤᱪᱷᱩ ᱨᱮᱱᱟᱜ ᱠᱚᱥᱪᱮᱱ ᱡᱟᱦᱟᱸ ᱛᱤᱱᱟᱹᱜ ᱢᱮᱱᱟᱜᱼᱟ, ᱡᱚᱛᱚ ᱵᱚᱱ ᱠᱚᱥᱪᱮᱱ ᱵᱚᱱ ᱫᱚᱦᱚᱭ ᱢᱟ, ᱟᱨ ᱥᱟᱹᱨᱤ ᱥᱚᱴᱷᱤᱠ ᱵᱷᱟᱵᱽᱛᱮ ᱮᱱᱥᱟᱨ ᱵᱚᱱ ᱧᱟᱢ ᱜᱮᱭᱟ, ᱤᱧ ᱯᱟᱹᱛᱭᱟᱹᱜᱼᱟ᱾ ᱛᱚ ᱱᱚᱣᱟ ᱫᱚ ᱢᱟᱱᱮ ᱠᱟᱛᱷᱟ ᱫᱚ ᱦᱩᱭᱩᱜ ᱠᱟᱱᱟ ᱱᱤᱭᱟᱹ, ᱡᱟᱦᱟᱸᱭ ᱯᱟᱹᱛᱭᱟᱹᱣ ᱫᱚ ᱥᱟᱱᱟᱢ ᱦᱚᱲ ᱫᱚ ᱵᱟᱝ ᱦᱚᱸᱵᱚᱱ ᱯᱟᱹᱛᱭᱟᱹᱣ ᱫᱟᱲᱮᱭᱟᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱠᱤᱱᱛᱩ ᱥᱟᱹᱨᱤ ᱥᱚᱴᱷᱤᱠ ᱡᱟᱦᱟᱸ ᱛᱟᱦᱮᱱᱟ, ᱚᱱᱟ ᱫᱚ ᱥᱟᱹᱨᱤ ᱥᱚᱴᱷᱤᱠ ᱜᱮ ᱛᱟᱦᱮᱱᱟ᱾ ᱡᱟᱦᱟᱸᱭ ᱵᱷᱟᱞᱮ ᱦᱚᱲ ᱠᱟᱱᱟᱭ, ᱩᱱᱤ ᱫᱚ ᱵᱷᱟᱞᱮᱭᱟᱜ ᱫᱤᱠ ᱜᱮ ᱩᱫᱩᱜᱟᱭ, ᱟᱨ ᱡᱟᱦᱟᱸᱭ ᱵᱟᱹᱲᱤᱡ ᱦᱚᱲ ᱠᱟᱱᱟᱭ, ᱩᱱᱤ ᱫᱚ ᱡᱟᱦᱟᱸ ᱛᱤᱱᱟᱹᱜ ᱜᱮ ᱵᱷᱟᱞᱮᱭᱟᱜ ᱦᱩᱭᱮᱱ, ᱚᱱᱟ ᱵᱟᱹᱲᱤᱡᱟᱜ ᱨᱟᱠᱟᱵ ᱨᱮᱱᱟᱜ ᱮ ᱪᱮᱥᱴᱟᱭᱟ, ᱵᱟᱹᱲᱤᱡᱟᱜ ᱠᱷᱩᱫ ᱧᱮᱞᱟᱭ ᱥᱚᱵ ᱥᱚᱢᱚᱭ, ᱠᱷᱩᱫ ᱚᱠᱟᱴᱟᱜ ᱠᱷᱩᱫ ᱢᱮᱱᱟᱜᱼᱟ, ᱱᱚᱣᱟ ᱨᱮ ᱛᱤᱱᱟᱹᱜ ᱠᱷᱩᱫ ᱢᱮᱱᱟᱜᱼᱟ, ᱱᱚᱣᱟ ᱯᱚᱭᱮᱱᱴ ᱠᱷᱟᱨᱟᱯ ᱜᱮᱭᱟ, ᱦᱟᱱᱟᱴᱟᱜ ᱯᱚᱭᱮᱱᱴ ᱠᱷᱟᱨᱟᱯ ᱜᱮᱭᱟ, ᱦᱟᱱᱟᱴᱟᱜ ᱯᱚᱭᱮᱱᱴ ᱠᱷᱟᱨᱟᱯ ᱜᱮᱭᱟ, ᱠᱤᱱᱛᱩ ᱵᱷᱟᱜᱮ ᱦᱚᱲ ᱫᱚ ᱠᱤᱱᱛᱩ ᱡᱟᱦᱟᱸ ᱛᱤᱱᱟᱹᱜ ᱠᱷᱟᱨᱟᱯ ᱢᱮᱱᱟᱜᱼᱟ, ᱚᱱᱟ ᱠᱚ ᱥᱟᱦᱟ ᱠᱟᱛᱮ ᱵᱷᱟᱞᱮᱭᱟᱜ ᱮ ᱩᱫᱩᱜᱟ ᱥᱮ ᱵᱷᱟᱞᱮᱭᱟᱜ ᱮ ᱥᱚᱫᱚᱨᱟ, ᱚᱱᱠᱟ ᱞᱮᱠᱟ᱾ ᱛᱚ ᱚᱱᱟᱜᱮᱧ ᱢᱮᱱᱟ, ᱱᱤᱛᱚᱜ ᱥᱟᱱᱟᱢ ᱦᱚᱲ ᱠᱚᱯᱮ ᱵᱩᱡᱽ ᱠᱮᱫ ᱛᱟᱵᱚᱱᱟ ᱪᱮᱫ ᱪᱤᱠᱟᱹ ᱞᱟᱹᱠᱛᱤ ᱛᱟᱵᱚᱱᱟ, ᱥᱚᱛᱮ ᱥᱚᱛ ᱫᱚ ᱚᱠᱟ ᱠᱚᱠᱚ ᱢᱮᱱᱟ ᱟᱨ ᱱᱤᱛᱚᱜ ᱚᱠᱟ ᱠᱚᱨᱟᱣ ᱞᱟᱹᱠᱛᱤ᱾ ᱟᱵᱚᱨᱮᱱ ᱵᱚᱸᱜᱟ ᱵᱩᱨᱩ ᱠᱚ ᱯᱟᱸᱡᱟ ᱠᱚ ᱛᱟᱵᱚᱱ ᱯᱮ, ᱟᱵᱚᱨᱮᱱ ᱥᱚᱛᱮ ᱥᱚᱛ ᱵᱚᱸᱜᱟ ᱵᱩᱨᱩ ᱫᱚ ᱚᱠᱟ ᱠᱚᱨᱮ ᱢᱮᱱᱟᱜ ᱠᱚ ᱛᱟᱵᱚᱱᱟ ᱟᱨ ᱟᱵᱚᱨᱮᱱ ᱵᱚᱸᱜᱟ ᱵᱩᱨᱩ ᱫᱚ ᱚᱠᱟ ᱡᱟᱭᱜᱟ ᱨᱮᱠᱚ ᱢᱟᱱᱟᱣᱮᱫ ᱠᱚ ᱛᱟᱵᱚᱱᱟ᱾ ᱟᱵᱚ ᱥᱟᱱᱟᱢ ᱦᱚᱲ ᱵᱚᱱ ᱨᱤᱥᱟᱨᱪ ᱠᱟᱛᱮ ᱵᱚᱱ ᱧᱮᱞ ᱢᱟ, ᱟᱨ ᱟᱵᱚᱨᱮᱱ ᱵᱚᱸᱜᱟ ᱵᱩᱨᱩ ᱫᱚ ᱚᱠᱚᱭ ᱠᱚ ᱠᱟᱱᱟ ᱠᱚ, ᱚᱱᱟ ᱠᱚ ᱵᱟᱲᱟᱭ ᱨᱮᱱᱟᱜ ᱵᱚᱱ ᱨᱤᱠᱟᱹᱭ ᱢᱟ᱾ ᱛᱚ ᱵᱮᱥᱤ ᱵᱟᱝ ᱠᱟᱛᱷᱟ ᱟᱫᱚ ᱵᱟᱹᱧ ᱢᱮᱱ ᱛᱟᱵᱚᱱᱟ᱾ ᱛᱚ ᱱᱤᱭᱟᱹ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾